ᱟᱪᱪᱷᱟ, ᱱᱚᱰᱮ ᱵᱟᱦᱟ ᱵᱚᱸᱜᱟ ᱦᱩᱭᱩᱜ ᱠᱟᱱ, ᱪᱮᱫ ᱞᱮᱠᱟ ᱟᱹᱭᱠᱟᱹᱜ ᱠᱟᱱᱟ? ᱟᱹᱭᱠᱟᱹᱣ ᱢᱟ ᱟᱹᱰᱤ ᱢᱚᱡᱽ ᱟᱹᱭᱠᱟᱹᱜ ᱠᱟᱱᱟ᱾ ᱚᱲᱟᱜ ᱫᱚ ᱩᱱᱟᱹᱜ ᱢᱚᱡᱽ ᱫᱚ ᱵᱟᱞᱮ, ᱢᱟᱱᱮ ᱚᱲᱟᱜ ᱞᱮᱠᱟ ᱜᱮᱞᱮ ᱟᱹᱭᱠᱟᱹᱣ ᱮᱫᱟ᱾ ᱟᱫᱚ ᱡᱟᱦᱟᱸ ᱛᱤᱱᱟᱹᱜ ᱥᱟᱺᱜᱤᱧ ᱠᱷᱚᱱ, ᱚᱲᱟᱜ ᱠᱷᱚᱱ ᱥᱟᱺᱜᱤᱧ ᱨᱮ ᱢᱮᱱᱟᱜ ᱞᱮᱭᱟ ᱟᱞᱮ, ᱩᱱᱠᱩ ᱞᱟᱹᱜᱤᱫ ᱛᱮᱫᱚ ᱱᱚᱣᱟ ᱫᱚ ᱟᱹᱰᱤ ᱢᱟᱨᱟᱝ ᱚᱯᱚᱨᱪᱩᱱᱤᱴᱤ ᱠᱟᱱᱟ ᱡᱮ ᱱᱤᱡᱮᱨᱟᱜ ᱞᱟᱭᱼᱞᱟᱠᱪᱟᱨ ᱵᱟᱧᱪᱟᱣ ᱫᱚᱦᱚ ᱟᱨ ᱥᱟᱶᱛᱮ ᱦᱚᱸ ᱚᱱᱟ ᱡᱟᱭᱜᱟ ᱨᱮ ᱱᱤᱡᱮᱛᱮ ᱵᱷᱟᱜᱮ ᱴᱷᱤᱠ ᱛᱮ ᱛᱟᱦᱮᱱ᱾ ये मेट्रो फ्लैट में हो रही है और सब एंजॉय कर रहे हैं। आदिवासी तो है ही है और जनरल पर्सन भी इसे एंजॉय कर रहे हैं। जैसे मैं झारखंड की हूँ और मैं इसे भी एंजॉय कर रही हूँ। मैं उड़ीसा की हूँ। अच्छा, आप इसके पहले भी आया था इधर? हाँ, ये हमारे गांव के भी है आप लोग। हाँ। सांताल आदिवासी लोग, हमारे आसपास भी है, गांव है, हम भी देखे हैं, बहुत अच्छा लगता है ये फेस्टिवल। ᱫᱤᱥᱚᱢ ᱨᱮ ᱥᱟᱱᱛᱟᱲ ᱠᱚ ᱞᱟᱹᱜᱤᱫ ᱱᱚᱣᱟ ᱜᱮ ᱢᱮᱱ ᱤᱪᱪᱷᱟ ᱠᱟᱱᱟ ᱠᱤ ᱱᱚᱣᱟ ᱫᱤᱞᱞᱤ ᱠᱮᱯᱤᱴᱟᱞ ᱨᱮ ᱡᱚᱠᱷᱚᱱ ᱵᱟᱦᱟ ᱦᱩᱭ ᱫᱟᱲᱮᱭᱟᱜᱼᱟ, ᱮᱱᱠᱷᱟᱱ ᱡᱚᱛᱚ ᱡᱟᱭᱜᱟ ᱨᱮᱦᱚᱸ ᱵᱟᱦᱟ ᱨᱮᱭᱟᱜ ᱯᱨᱚᱪᱟᱨ ᱦᱩᱭᱩᱜ ᱢᱟ, ᱫᱮᱥ ᱨᱮᱦᱚᱸ, ᱵᱤᱫᱮᱥ ᱨᱮᱦᱚᱸ, ᱡᱚᱛᱚ ᱡᱟᱭᱜᱟ ᱨᱮᱜᱮ, ᱛᱟᱠᱤ ᱱᱚᱣᱟ ᱨᱮ ᱯᱨᱚᱪᱟᱨ ᱦᱩᱭᱩᱜ ᱢᱟ ᱠᱤ ᱦᱟᱸ, ᱟᱵᱚᱣᱟᱜ ᱤᱭᱟᱹ ᱦᱚᱲ ᱠᱚᱣᱟᱜ ᱵᱟᱦᱟ ᱦᱩᱭᱩᱜᱼᱟ, ᱟᱹᱰᱤ ᱨᱟᱹᱥᱠᱟᱹ ᱜᱮ ᱦᱩᱭᱩᱜᱼᱟ᱾ ᱟᱨ ᱡᱚᱛᱚ ᱦᱚᱲ ᱦᱚᱸ ᱵᱟᱲᱟᱭ ᱫᱚᱨᱠᱟᱨ, ᱤᱛᱤᱦᱟᱥ ᱨᱮᱦᱚᱸ ᱱᱚᱣᱟ ᱞᱮᱠᱷᱟᱣ ᱫᱚᱨᱠᱟᱨ ᱠᱤ ᱵᱟᱦᱟ ᱫᱚ ᱡᱚᱛᱚ ᱥᱴᱮᱴ ᱨᱮ, ᱫᱤᱥᱚᱢ ᱨᱮ, ᱵᱤᱫᱮᱥ ᱨᱮ, ᱡᱚᱛᱚ ᱨᱮᱜᱮ ᱦᱩᱭᱩᱜ ᱢᱟ᱾ ᱜᱚᱴᱟ ᱣᱟᱨᱞᱰ ᱣᱟᱭᱤᱰ ᱠᱚ ᱵᱟᱲᱟᱭ ᱠᱮᱫ ᱵᱚᱱᱟ ᱥᱟᱱᱛᱟᱲ ᱫᱚ ᱪᱮᱫ ᱠᱟᱱᱟ, ᱟᱵᱚᱣᱟᱜ ᱞᱤᱯᱤ, ᱟᱵᱚᱣᱟᱜ ᱡᱟᱦᱟᱸ ᱪᱮᱫ ᱞᱤᱯᱤ ᱫᱚ ᱪᱤᱠᱤ ᱠᱟᱱᱟ, ᱚᱞ ᱪᱤᱠᱤ ᱧᱩᱛᱩᱢ ᱛᱮ ᱯᱩᱨᱟᱹ ᱫᱤᱥᱚᱢ ᱦᱚᱸᱠᱚ ᱵᱟᱲᱟᱭᱮᱫᱟ᱾ ᱱᱚᱣᱟ ᱟᱵᱚᱣᱟᱜ ᱯᱟᱦᱪᱟᱱ ᱠᱟᱱ ᱛᱟᱵᱚᱱᱟ᱾ ᱱᱩᱠᱩ ᱫᱚ ᱢᱤᱫᱴᱮᱱ ᱵᱷᱮᱜᱟᱨ, ᱮᱠᱫᱚᱢ ᱢᱟᱱᱮ ᱠᱤ ᱤᱭᱩᱱᱤᱠ ᱟᱭᱰᱮᱱᱴᱤᱴᱤ ᱠᱟᱱ ᱛᱟᱵᱚᱱᱟ᱾ ᱮᱴᱟᱜ ᱠᱷᱚᱱ ᱫᱚ ᱮᱠᱫᱚᱢ ᱵᱷᱮᱜᱟᱨ ᱜᱮᱭᱟ ᱵᱚᱱ ᱟᱵᱚ ᱫᱚ, ᱥᱟᱱᱟᱢ ᱠᱷᱚᱱ ᱰᱷᱮᱨ ᱜᱮ ᱟᱵᱚᱣᱟᱜ ᱢᱟᱱᱮ ᱩᱡᱽᱣᱟᱞ ᱤᱭᱟᱹ ᱜᱮ ᱢᱮᱱᱟᱜ ᱛᱟᱵᱚᱱᱟ᱾ ᱟᱫᱚ ᱚᱱᱟ ᱤᱭᱟᱹ ᱛᱮᱜᱮ ᱥᱟᱱᱟᱢ ᱤᱧ ᱢᱮᱱᱫᱟ, ᱪᱟ ᱱᱚᱝᱠᱟ ᱫᱚ ᱟᱵᱚ ᱫᱚᱵᱚᱱ ᱮᱯᱮᱨ ᱦᱮᱸᱰᱮᱡᱚᱜ᱾ ᱥᱟᱱᱟᱢ ᱦᱚᱲ ᱴᱷᱮᱱ, ᱥᱟᱱᱟᱢ ᱫᱤᱥᱚᱢ ᱦᱚᱲ ᱴᱷᱮᱱ ᱱᱤᱭᱟᱹ ᱜᱮ ᱤᱧ ᱱᱮᱦᱚᱨᱚᱜ ᱠᱟᱱᱟ, ᱪᱮᱫ ᱞᱮᱠᱟ ᱠᱟᱛᱮ ᱵᱚᱱ ᱤᱭᱩᱱᱟᱭᱤᱴᱚᱜᱼᱟ, ᱚᱱᱟ ᱵᱚᱱ ᱦᱩᱫᱤᱥ ᱢᱟ᱾ Welcome back to Santhali Thought. ᱡᱚᱦᱟᱨ ᱜᱮ᱾ ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱜᱚᱴᱟ ᱫᱤᱥᱚᱢ ᱨᱮ ᱱᱤᱛᱚᱜ ᱵᱟᱦᱟ ᱯᱚᱨᱚᱵᱽ ᱪᱟᱞᱟᱜ ᱠᱟᱱᱟ, ᱪᱮᱫᱟᱜ ᱥᱮ ᱱᱤᱭᱟᱹ ᱫᱚ ᱯᱷᱟᱹᱜᱩᱱ ᱵᱚᱸᱜᱟᱭ ᱥᱮᱴᱮᱨ ᱟᱠᱟᱱᱟ᱾ ᱯᱟᱨᱚᱢᱮᱱ ᱤᱝᱨᱮᱡᱤ ᱪᱟᱸᱫᱳ ᱨᱮᱱᱟᱜ 9/3/2025 ᱫᱤᱞᱞᱤ ᱫᱤᱥᱚᱢ ᱨᱮᱦᱚᱸ ᱵᱟᱦᱟ ᱵᱚᱸᱜᱟ ᱱᱟᱭᱛᱮ ᱱᱟᱯᱟᱭ ᱛᱮᱠᱚ ᱯᱟᱞᱚᱱ ᱥᱟᱹᱛ ᱠᱮᱫᱟ᱾ ᱟᱵᱚᱨᱮᱱ ᱵᱚᱭᱦᱟ ᱠᱟᱹᱱᱩ ᱢᱟᱨᱰᱤ ᱜᱚᱢᱠᱮ ᱠᱷᱚᱵᱚᱨ ᱠᱚᱭ ᱠᱩᱞ ᱠᱟᱜ ᱵᱚᱱᱟ᱾ ᱚᱸᱰᱮᱱᱟᱜ ᱠᱷᱚᱵᱚᱨ ᱠᱚᱵᱚᱱ ᱧᱮᱞ ᱠᱟᱜ ᱜᱮ᱾ ᱚᱸᱰᱮᱱ ᱠᱚ ᱢᱟᱱᱚᱛᱟᱱ ᱢᱟᱱᱚᱛᱟᱱᱤ ᱠᱚ ᱪᱮᱫ ᱠᱚᱠᱚ ᱢᱮᱱ ᱠᱟᱫᱟ ᱱᱤᱭᱟᱹ ᱵᱟᱦᱟ ᱯᱚᱨᱚᱵᱽ ᱤᱫᱤ ᱠᱟᱛᱮ, ᱚᱱᱟ ᱠᱚᱜᱮ ᱵᱚᱱ ᱧᱮᱞ ᱠᱟᱜ ᱜᱮ᱾ ᱤᱧ ᱫᱚ ᱚᱨᱯᱤᱛᱟ ᱦᱟᱸᱥᱫᱟ, ᱤᱧ ᱫᱚ ᱣᱮᱥᱴ ᱵᱮᱝᱜᱚᱞ ᱠᱷᱚᱱ, ᱵᱟᱸᱠᱩᱲᱟ ᱰᱤᱥᱴᱨᱤᱠᱴ ᱠᱷᱚᱱ ᱠᱟᱹᱱᱟᱹᱧ᱾ ᱱᱚᱰᱮ 2 ᱵᱚᱪᱷᱚᱨ ᱫᱷᱚᱨᱮ ᱢᱮᱱᱟᱹᱧᱟ᱾ ᱟᱨ ᱱᱚᱰᱮ ᱫᱚ ᱟᱹᱰᱤ ᱢᱚᱡᱽ ᱞᱮ ᱟᱹᱭᱠᱟᱹᱣ ᱮᱫᱟ ᱡᱮ ᱚᱲᱟᱜ ᱵᱟᱞᱮ ᱪᱟᱞᱟᱣ ᱫᱟᱲᱮᱭᱟᱜ ᱠᱟᱱᱟ ᱵᱟᱦᱟ ᱞᱮᱠᱟᱱ ᱨᱟᱹᱥᱠᱟᱹ, I mean, ᱤᱭᱟᱹ ᱨᱮ᱾ ᱞᱮᱠᱤᱱ ᱱᱚᱰᱮ ᱫᱚ ᱛᱟᱦᱮᱱ ᱛᱩᱞᱩᱡ ᱫᱚ ᱚᱱᱟ ᱫᱚ ᱚᱲᱟᱜ ᱨᱮᱱᱟᱜ ᱩᱱᱟᱹᱜᱴᱟᱜ ᱫᱚ ᱠᱚᱢᱛᱤ ᱵᱟᱞᱮ ᱵᱩᱡᱷᱟᱹᱣ ᱮᱫᱟ, ᱠᱟᱨᱚᱱ ᱱᱚᱰᱮ ᱴᱨᱮᱰᱤᱥᱚᱱᱟᱞ ᱣᱮ ᱛᱮᱜᱮ ᱟᱵᱚᱣᱟᱜ ᱞᱟᱭᱼᱞᱟᱠᱪᱟᱨ ᱢᱟᱱᱟᱣ ᱠᱟᱛᱮ ᱜᱮ ᱚᱲᱟᱜ ᱞᱮᱠᱟ ᱜᱮ ᱟᱵᱚ ᱫᱚ ᱵᱟᱦᱟ ᱵᱚᱱ ᱢᱟᱱᱟᱣ ᱮᱫᱟ ᱱᱚᱰᱮ ᱫᱤᱞᱞᱤ ᱨᱮ᱾ ᱟᱪᱪᱷᱟ, ᱱᱚᱰᱮ ᱵᱟᱦᱟ ᱵᱚᱸᱜᱟ ᱦᱩᱭᱩᱜ ᱠᱟᱱ, ᱪᱮᱫ ᱞᱮᱠᱟ ᱟᱹᱭᱠᱟᱹᱜ ᱠᱟᱱᱟ? ᱟᱹᱭᱠᱟᱹᱣ ᱢᱟ ᱟᱹᱰᱤ ᱢᱚᱡᱽ ᱟᱹᱭᱠᱟᱹᱜ ᱠᱟᱱᱟ᱾ ᱚᱲᱟᱜ ᱫᱚ ᱩᱱᱟᱹᱜ ᱢᱚᱡᱽ ᱫᱚ ᱵᱟᱞᱮ, ᱢᱟᱱᱮ ᱚᱲᱟᱜ ᱞᱮᱠᱟ ᱜᱮᱞᱮ ᱟᱹᱭᱠᱟᱹᱣ ᱮᱫᱟ᱾ ᱟᱫᱚ ᱡᱟᱦᱟᱸ ᱛᱤᱱᱟᱹᱜ ᱥᱟᱺᱜᱤᱧ ᱠᱷᱚᱱ, ᱚᱲᱟᱜ ᱠᱷᱚᱱ ᱥᱟᱺᱜᱤᱧ ᱨᱮ ᱢᱮᱱᱟᱜ ᱞᱮᱭᱟ ᱟᱞᱮ, ᱩᱱᱠᱩ ᱞᱟᱹᱜᱤᱫ ᱛᱮᱫᱚ ᱱᱚᱣᱟ ᱫᱚ ᱟᱹᱰᱤ ᱢᱟᱨᱟᱝ ᱚᱯᱚᱨᱪᱩᱱᱤᱴᱤ ᱠᱟᱱᱟ ᱡᱮ ᱱᱤᱡᱮᱨᱟᱜ ᱞᱟᱭᱼᱞᱟᱠᱪᱟᱨ ᱵᱟᱧᱪᱟᱣ ᱫᱚᱦᱚ ᱟᱨ ᱥᱟᱶᱛᱮ ᱦᱚᱸ ᱚᱱᱟ ᱡᱟᱭᱜᱟ ᱨᱮ ᱱᱤᱡᱮᱛᱮ ᱵᱷᱟᱜᱮ ᱴᱷᱤᱠ ᱛᱮ ᱛᱟᱦᱮᱱ᱾ ᱟᱪᱪᱷᱟ, ᱦᱚᱸᱜᱼᱚᱭ ᱤᱱᱰᱤᱭᱟ ᱨᱮᱱᱟᱜ ᱠᱮᱯᱤᱴᱟᱞ ᱱᱤᱭᱟᱹ ᱫᱤᱞᱞᱤ ᱨᱮ ᱛᱤᱦᱤᱧ ᱵᱟᱦᱟ ᱵᱚᱸᱜᱟ ᱦᱩᱭᱩᱜ ᱠᱟᱱᱟ, ᱫᱤᱥᱚᱢ ᱨᱮ ᱡᱮᱢᱚᱱ ᱵᱚᱱ ᱢᱟᱱᱟᱣ ᱵᱟᱛᱟᱣ ᱮᱫᱟ, ᱚᱱᱠᱟ ᱜᱮ ᱦᱩᱭᱩᱜ ᱠᱟᱱᱟ᱾ ᱛᱟᱦᱞᱮ ᱟᱫᱚ ᱪᱮᱫ ᱞᱮᱠᱟ ᱟᱹᱭᱠᱟᱹᱜ ᱠᱟᱱᱟ? ᱟᱨ ᱱᱚᱰᱮ ᱚᱠᱟ ᱠᱚ ᱥᱴᱮᱴ ᱠᱷᱚᱱ ᱱᱚᱰᱮ ᱥᱟᱱᱛᱟᱲ ᱠᱚᱠᱚ ᱦᱤᱡᱩᱜ ᱠᱟᱱ ᱛᱟᱵᱚᱱᱟ? ᱥᱴᱮᱴ ᱫᱚ ᱟᱫᱚ ᱱᱚᱰᱮ ᱫᱚ ᱡᱷᱚᱛᱚ ᱥᱴᱮᱴ ᱠᱷᱚᱱ ᱜᱮ ᱢᱮᱱᱟᱜ ᱵᱚᱱᱟ᱾ ᱡᱮᱢᱚᱱ ᱤᱧ ᱱᱤᱡᱮ ᱦᱚᱸ ᱣᱮᱥᱴ ᱵᱮᱝᱜᱚᱞ ᱨᱮᱱ ᱠᱟᱱᱟᱞᱤᱧ᱾ ᱟᱨ ᱱᱚᱰᱮ ᱡᱟᱦᱟᱸ ᱛᱤᱱᱟᱹᱜ ᱦᱚᱸ ᱢᱮᱱᱟᱜ ᱠᱚᱣᱟ ᱡᱷᱚᱛᱚ ᱵᱤᱦᱟᱨ, ᱡᱷᱟᱲᱠᱷᱚᱸᱰ ᱭᱟ ᱯᱷᱤᱨ ᱳᱰᱤᱥᱟ, ᱚᱱᱟ ᱫᱚ ᱢᱤᱫ ᱥᱟᱶ ᱛᱮᱜᱮ ᱵᱚᱱ ᱥᱮᱴᱮᱨ ᱦᱮᱡ ᱟᱠᱟᱱᱟ ᱱᱚᱰᱮ᱾ ᱟᱨ ᱡᱷᱚᱛᱚ ᱥᱴᱮᱴ ᱠᱷᱚᱱ ᱜᱮ ᱢᱮᱱᱟᱜ ᱞᱮᱭᱟ, ᱠᱤᱱᱛᱩ ᱱᱚᱰᱮ ᱵᱟᱦᱟ ᱫᱚ ᱡᱷᱚᱛᱚ ᱦᱚᱲᱟᱜ ᱜᱮ ᱢᱤᱫ ᱞᱮᱠᱟ ᱜᱮ᱾ ᱛᱮᱦᱮᱧ ᱫᱚ ᱱᱚᱰᱮ ᱵᱟᱦᱟ ᱯᱚᱨᱚᱵᱽ ᱦᱩᱭᱩᱜ ᱠᱟᱱᱟ ᱫᱤᱞᱞᱤ ᱨᱮ, ᱱᱚᱡᱚᱯᱜᱚᱲ ᱨᱮ᱾ ᱟᱹᱰᱤ ᱱᱟᱯᱟᱭ ᱜᱮ ᱦᱩᱭᱩᱜ ᱠᱟᱱᱟ, ᱵᱮᱥ ᱜᱮ ᱦᱩᱭᱩᱜ ᱠᱟᱱᱟ᱾ ᱫᱤᱞᱞᱤ ᱨᱮ ᱡᱚᱛᱚ ᱠᱷᱚᱱ ᱢᱟᱲᱟᱝ ᱯᱨᱚᱛᱷᱚᱢ ᱵᱟᱦᱟ ᱱᱚᱰᱮ ᱮᱴᱮᱱᱰ ᱜᱮ᱾ ᱤᱧᱟᱹᱜ ᱧᱩᱛᱩᱢ ᱫᱚ ᱵᱟᱞᱤ ᱵᱟᱥᱠᱮ, ᱤᱧ ᱫᱚ ᱡᱟᱫᱩᱜᱚᱲᱟ ᱠᱷᱚᱱ ᱦᱮᱡ ᱟᱠᱟᱱᱟ᱾ ᱟᱨ ᱱᱚᱰᱮ ᱫᱚ ᱤᱧ ᱵᱮᱝᱠ ᱨᱮ ᱢᱤᱱᱟᱹᱧᱟ ᱯᱳᱥᱴᱤᱝ, ᱟᱫᱚ ᱵᱟᱦᱟ ᱮᱴᱮᱱᱰ ᱞᱟᱹᱜᱤᱫ ᱦᱮᱡ ᱟᱠᱟᱱᱟ ᱱᱤᱭᱟᱹ ᱫᱷᱟᱣ ᱱᱚᱰᱮ ᱫᱤᱞᱞᱤ ᱨᱮ᱾ ᱵᱟᱥ ᱤᱱᱟᱹᱜᱮ᱾ ᱫᱤᱥᱚᱢ ᱨᱮᱱ ᱥᱟᱱᱛᱟᱲ ᱠᱚ ᱞᱟᱹᱜᱤᱫ ᱡᱟᱦᱟᱱᱟᱜ ᱢᱮᱱ ᱤᱪᱪᱷᱟ ᱢᱮᱱᱟᱜᱼᱟ? ᱦᱮᱸ᱾ ᱦᱮᱸ, ᱢᱟ, ᱪᱮᱫ? ᱫᱤᱥᱚᱢ ᱨᱮ ᱥᱟᱱᱛᱟᱲ ᱠᱚ ᱞᱟᱹᱜᱤᱫ ᱱᱚᱣᱟ ᱜᱮ ᱢᱮᱱ ᱤᱪᱪᱷᱟ ᱠᱟᱱᱟ ᱠᱤ ᱱᱚᱣᱟ ᱫᱤᱞᱞᱤ ᱠᱮᱯᱤᱴᱟᱞ ᱨᱮ ᱡᱚᱠᱷᱚᱱ ᱵᱟᱦᱟ ᱦᱩᱭ ᱫᱟᱲᱮᱭᱟᱜᱼᱟ, ᱮᱱᱠᱷᱟᱱ ᱡᱚᱛᱚ ᱡᱟᱭᱜᱟ ᱨᱮᱦᱚᱸ ᱵᱟᱦᱟ ᱨᱮᱭᱟᱜ ᱯᱨᱚᱪᱟᱨ ᱦᱩᱭᱩᱜ ᱢᱟ, ᱫᱮᱥ ᱨᱮᱦᱚᱸ ᱵᱤᱫᱮᱥ ᱨᱮᱦᱚᱸ ᱡᱚᱛᱚ ᱡᱟᱭᱜᱟ ᱨᱮᱜᱮ, ᱛᱟᱠᱤ ᱱᱚᱣᱟ ᱨᱮ ᱯᱨᱚᱪᱟᱨ ᱦᱩᱭᱩᱜ ᱢᱟ ᱠᱤ ᱦᱟᱸ, ᱟᱵᱚᱣᱟᱜ ᱤᱭᱟᱹ ᱦᱚᱲ ᱠᱚᱣᱟᱜ ᱵᱟᱦᱟ ᱦᱩᱭᱩᱜᱼᱟ, ᱟᱹᱰᱤ ᱨᱟᱹᱥᱠᱟᱹ ᱜᱮ ᱦᱩᱭᱩᱜᱼᱟ᱾ ᱟᱨ ᱡᱚᱛᱚ ᱦᱚᱲ ᱦᱚᱸ ᱵᱟᱲᱟᱭ ᱨᱮ ᱡᱚᱛᱚ ᱨᱮᱜᱮ ᱦᱩᱭᱩᱜ ᱢᱟ᱾ ᱟᱨ ᱱᱤᱛᱚᱜ ᱵᱚᱱ ᱧᱮᱞ ᱠᱟᱜ ᱜᱮ ᱡᱮ ᱫᱤᱞᱞᱤ ᱫᱤᱥᱚᱢ ᱨᱮ ᱵᱟᱦᱟ ᱯᱚᱨᱚᱵᱽ ᱡᱟᱦᱟᱸᱭᱮ ᱥᱟᱵ ᱥᱟᱯᱲᱟᱣ ᱠᱟᱫᱟ, ᱚᱸᱰᱮᱱᱤᱡ ᱟᱹᱭᱩᱨᱤᱭᱟᱹ ᱜᱚᱢᱠᱮ, ᱡᱟᱦᱟᱸᱭ ᱫᱚ ᱡᱩᱢᱤᱫ ᱠᱟᱛᱮ, ᱥᱟᱱᱛᱟᱞ ᱠᱚ ᱡᱩᱢᱤᱫ ᱠᱟᱛᱮ ᱚᱸᱰᱮᱱᱟᱜ ᱵᱟᱦᱟ ᱯᱚᱨᱚᱵᱽ ᱮ ᱥᱟᱨ ᱥᱟᱹᱜᱩᱱ ᱫᱟ, ᱩᱱᱤ ᱜᱚᱢᱠᱮ ᱥᱟᱛᱮ ᱦᱚᱸᱵᱚᱱ ᱜᱟᱞᱢᱟᱨᱟᱣ ᱠᱟᱜ ᱜᱮ᱾ ᱜᱟᱞᱢᱟᱨᱟᱣ ᱠᱟᱜ ᱛᱟᱵᱚᱱᱟᱭ ᱟᱵᱚᱨᱮᱱ ᱠᱟᱹᱱᱩ ᱢᱟᱨᱰᱤ ᱜᱚᱢᱠᱮ᱾ ᱫᱤᱞᱞᱤ ᱥᱟᱱᱛᱟᱲ ᱥᱮᱢᱞᱮᱫ ᱨᱮᱱ ᱱᱚᱰᱮ ᱯᱨᱮᱥᱤᱰᱮᱱᱴ ᱵᱚᱱ ᱧᱟᱢ ᱟᱠᱟᱫᱮᱭᱟ, ᱟᱫᱚ ᱩᱱᱤ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱟᱪᱪᱷᱟ ᱜᱚᱢᱠᱮ, ᱛᱤᱦᱤᱧ ᱱᱚᱰᱮ ᱥᱟᱨᱟᱫᱤᱱ ᱨᱮᱱᱟᱜ ᱵᱟᱦᱟ ᱵᱚᱸᱜᱟ ᱪᱮᱫ ᱞᱮᱠᱟ ᱢᱟᱱᱟᱣ ᱵᱟᱛᱟᱣ ᱦᱩᱭᱱᱟ ᱥᱟᱨᱟᱫᱤᱱ? ᱡᱚᱦᱟᱨ, ᱤᱧ ᱫᱤᱥᱚᱢ ᱥᱟᱱᱛᱟᱲ ᱥᱮᱢᱞᱮᱫ ᱥᱮᱫ ᱠᱷᱚᱱ ᱤᱧ ᱫᱚ ᱱᱚᱰᱮ ᱯᱟᱨᱥᱮᱱ ᱤᱧ ᱨᱚᱲ ᱮᱫᱟ᱾ ᱟᱨ ᱥᱟᱱᱟᱢ ᱠᱷᱚᱱ ᱞᱟᱦᱟ ᱟᱢᱟᱜ ᱡᱟ ᱱᱚᱣᱟ ᱪᱮᱱᱮᱞ ᱠᱟᱱᱟ, ᱚᱱᱟ ᱟᱹᱰᱤ ᱟᱹᱰᱤ ᱥᱟᱨᱦᱟᱣ ᱡᱮ ᱱᱤᱭᱟᱹᱛᱮ ᱡᱟᱦᱟᱸᱭ ᱦᱚᱲ ᱵᱚᱱ ᱞᱟᱹᱭ ᱥᱚᱫᱚᱨ ᱫᱟᱲᱮᱭᱟᱠᱚ ᱠᱟᱱᱟ ᱱᱚᱣᱟ ᱠᱚ ᱠᱟᱛᱷᱟ᱾ ᱫᱤᱞᱞᱤ ᱨᱮᱫᱚ ᱞᱟᱜᱽᱵᱷᱟᱜᱽ ᱟᱞᱮ ᱫᱚ ᱟᱭᱢᱟ ᱫᱤᱱ ᱠᱷᱚᱱ ᱜᱮᱞᱮ ᱢᱟᱱᱟᱣ ᱮᱫᱟ, 10-11 ᱵᱚᱪᱷᱚᱨ ᱠᱷᱚᱱ ᱦᱩᱭᱱᱟ ᱚᱱᱠᱟ, ᱚᱱᱟ ᱠᱷᱚᱱ ᱦᱚᱸ ᱰᱷᱮᱨ ᱜᱮ ᱦᱩᱭᱱᱟ᱾ ᱟᱫᱚ ᱱᱚᱝᱠᱟ ᱠᱤᱪᱷᱩ ᱠᱚᱲᱟ ᱜᱮᱞᱮ ᱡᱩᱢᱤᱫ ᱵᱟᱲᱟᱭᱮᱱᱟ᱾ ᱦᱮᱸ, ᱚᱱᱠᱟ ᱯᱟᱪᱮ ᱱᱚᱰᱮ ᱞᱟᱹᱠᱛᱤᱜ ᱠᱟᱱ ᱜᱮᱭᱟ ᱡᱟᱦᱮᱨ ᱞᱮᱠᱟᱱᱟᱜ ᱡᱟᱭᱜᱟ, ᱪᱟᱦᱮ ᱡᱮ ᱟᱭᱢᱟ ᱦᱚᱲ ᱱᱚᱰᱮ ᱫᱤᱞᱞᱤ ᱨᱮᱫᱚ ᱵᱟᱦᱨᱮ ᱠᱷᱚᱱ ᱟᱭᱢᱟ ᱦᱚᱲ ᱵᱚᱱ ᱦᱮᱡ ᱠᱟᱱᱟ᱾ ᱦᱮᱸ, ᱟᱫᱚ ᱱᱩᱠᱩ ᱡᱩᱢᱤᱫ ᱞᱟᱹᱜᱤᱫ ᱫᱚ ᱢᱤᱫᱴᱮᱱ ᱡᱤᱱᱤᱥ ᱠᱟᱱ ᱜᱮᱭᱟ, ᱡᱟᱦᱟᱸᱴᱟᱜ ᱚᱱᱟ ᱫᱚ ᱠᱟᱱ ᱜᱮᱭᱟ ᱡᱮ ᱚᱱᱟ ᱡᱟᱦᱮᱨ ᱛᱮᱜᱮ ᱵᱚᱱ ᱡᱩᱢᱤᱫ ᱫᱟᱲᱮᱭᱟᱜᱼᱟ᱾ ᱟᱨ ᱚᱱᱟ ᱡᱟᱦᱮᱨ ᱞᱟᱹᱜᱤᱫ ᱦᱚᱸ ᱚᱱᱟ ᱜᱮ ᱠᱩᱨᱩᱢᱩᱴᱩᱭᱮᱫᱟ ᱪᱮᱫ ᱞᱮᱠᱟ ᱠᱟᱛᱮ᱾ ᱱᱚᱜᱼᱚᱭ ᱵᱮᱱ ᱧᱮᱞᱮᱫ ᱜᱮᱭᱟ, ᱢᱤᱫᱴᱮᱱ ᱱᱟᱡᱟᱯᱜᱟᱲ ᱚᱱᱟ ᱢᱮᱴᱨᱳ, ᱩᱱᱠᱩ ᱠᱤᱪᱷᱩ ᱢᱤᱫᱴᱮᱱ ᱜᱚᱰᱟ ᱞᱮᱠᱟ ᱠᱚ ᱮᱢ ᱠᱟᱱᱟ᱾ ᱮᱢ ᱫᱚ ᱪᱮᱫ, ᱚᱸᱰᱮ ᱠᱷᱚᱱ ᱞᱮ ᱤᱭᱟᱹ ᱠᱟᱫᱟ, ᱯᱟᱨᱢᱤᱥᱚᱱ ᱞᱮᱠᱟ ᱞᱮ ᱦᱟᱛᱟᱣ ᱠᱟᱫᱟ᱾ ᱱᱚᱰᱮ ᱜᱮ ᱵᱟᱦᱟ ᱠᱚᱞᱮ ᱥᱮᱞᱤᱵᱨᱮᱴᱟ, ᱱᱚᱰᱮ ᱥᱟᱱᱟᱢ ᱦᱚᱲ ᱞᱮ ᱢᱟᱱᱟᱣᱟ᱾ ᱫᱤᱞᱞᱤ ᱞᱮᱠᱟ ᱡᱟᱭᱜᱟ ᱨᱮᱫᱚ ᱥᱟᱱᱟᱢ ᱥᱮᱫ ᱠᱷᱚᱱ ᱜᱮᱠᱚ ᱦᱮᱡ ᱠᱟᱱᱟ᱾ ᱩᱲᱤᱥᱥᱟ ᱦᱩᱭᱱᱟ, ᱵᱮᱝᱜᱟᱞ ᱦᱩᱭᱱᱟ, ᱟᱥᱟᱢ ᱦᱩᱭᱱᱟ, ᱵᱤᱦᱟᱨ ᱠᱚ ᱦᱩᱭᱱᱟ, ᱡᱷᱟᱲᱠᱷᱚᱸᱰ ᱦᱩᱭᱱᱟ, ᱥᱟᱱᱟᱢ ᱥᱮᱫ ᱠᱷᱚᱱ᱾ ᱱᱚᱰᱮ ᱟᱹᱫᱤᱵᱟᱹᱥᱤ ᱨᱮᱫᱚ ᱥᱟᱱᱛᱷᱟᱞ ᱫᱚ second largest community in India. ᱦᱮᱸ, ᱟᱵᱚ ᱠᱟᱱᱟᱢ ᱜᱮᱭᱟ᱾ ᱟᱨ ᱱᱤᱛᱚᱜ ᱥᱟᱱᱛᱷᱟᱞᱤ ᱛᱮ ᱯᱩᱨᱟᱹ ᱣᱟᱨᱞᱰ ᱣᱟᱭᱤᱰ ᱦᱚᱸᱠᱚ ᱵᱟᱲᱟᱭᱮᱫ ᱵᱚᱱᱟ᱾ ᱟᱵᱚᱨᱮᱱ ᱢᱟᱱᱮ ᱢᱟᱨᱟᱝᱤᱡ ᱨᱟᱥᱴᱨᱚᱯᱚᱛᱤ ᱡᱟᱦᱟᱸᱭ ᱠᱟᱱᱟ ᱫᱨᱚᱯᱚᱫᱤ ᱢᱩᱨᱢᱩ, ᱩᱱᱤ ᱦᱚᱸ ᱟᱵᱚᱨᱮᱱ ᱠᱟᱱ ᱜᱮᱭᱟᱭ᱾ ᱱᱚᱰᱮ CAG ᱛᱟᱦᱮᱸ ᱠᱟᱱᱟ ᱜᱤᱨᱤᱥ ᱪᱚᱱᱫᱨᱚ ᱢᱩᱨᱢᱩ, ᱩᱱᱤ ᱦᱚᱸ ᱟᱵᱚᱨᱮᱱ ᱠᱟᱱ ᱜᱮᱭᱟ᱾ ᱞᱟᱹᱴᱩ ᱞᱟᱹᱴᱩ ᱦᱚᱲ ᱢᱮᱱᱟᱜ ᱠᱚ ᱜᱚᱴᱟ ᱮᱠᱫᱚᱢ ᱫᱤᱥᱚᱢ, ᱟᱵᱚ ᱫᱤᱥᱚᱢ ᱫᱚ ᱵᱟᱝ, ᱜᱚᱴᱟ ᱣᱟᱨᱞᱰ ᱣᱟᱭᱤᱰ ᱠᱚ ᱵᱟᱲᱟᱭ ᱠᱟᱜ ᱵᱚᱱᱟ ᱥᱟᱱᱛᱟᱞ ᱫᱚ ᱪᱮᱫ ᱠᱟᱱᱟ᱾ ᱟᱵᱚᱣᱟᱜ ᱞᱤᱯᱤ, ᱟᱵᱚᱣᱟᱜ ᱡᱟᱦᱟᱸ ᱪᱮᱫ ᱞᱤᱯᱤ ᱫᱚ ᱪᱤᱠᱤ ᱠᱟᱱᱟ, ᱚᱞ ᱪᱤᱠᱤ ᱧᱩᱛᱩᱢ ᱛᱮ ᱯᱩᱨᱟᱹ ᱫᱤᱥᱚᱢ ᱦᱚᱸᱠᱚ ᱵᱟᱲᱟᱭᱮᱫᱟ᱾ ᱱᱚᱣᱟ ᱟᱵᱚᱣᱟᱜ ᱯᱟᱦᱪᱟᱱ ᱠᱟᱱ ᱛᱟᱵᱚᱱᱟ᱾ ᱱᱩᱠᱩ ᱫᱚ ᱢᱤᱫᱴᱮᱱ ᱵᱷᱮᱜᱟᱨ, ᱮᱠᱫᱚᱢ ᱢᱟᱱᱮ ᱠᱤ ᱤᱭᱩᱱᱤᱠ ᱟᱭᱰᱮᱱᱴᱤᱴᱤ ᱠᱟᱱ ᱛᱟᱵᱚᱱᱟ᱾ ᱮᱴᱟᱜ ᱠᱷᱚᱱ ᱫᱚ ᱮᱠᱫᱚᱢ ᱵᱷᱮᱜᱟᱨ ᱜᱮᱭᱟ ᱵᱚᱱ ᱟᱵᱚ ᱫᱚ, ᱥᱟᱱᱟᱢ ᱠᱷᱚᱱ ᱰᱷᱮᱨ ᱜᱮ ᱟᱵᱚᱣᱟᱜ ᱢᱟᱱᱮ ᱩᱡᱽᱣᱚᱞ ᱤᱭᱟᱹ ᱜᱮ ᱢᱮᱱᱟᱜ ᱛᱟᱵᱚᱱᱟ᱾ ᱟᱫᱚ ᱚᱱᱟ ᱤᱭᱟᱹ ᱛᱮᱜᱮ ᱥᱟᱱᱟᱢ ᱜᱮ ᱢᱮᱱᱫᱟ, ᱪᱟ ᱱᱚᱝᱠᱟ ᱫᱚ ᱟᱵᱚ ᱫᱚᱵᱚᱱ ᱮᱯᱮᱨ ᱦᱮᱸᱰᱮᱡᱚᱜᱼᱟ᱾ ᱥᱟᱱᱟᱢ ᱦᱚᱲ ᱴᱷᱮᱱ, ᱥᱟᱱᱟᱢ ᱫᱤᱥᱚᱢ ᱦᱚᱲ ᱴᱷᱮᱱ ᱱᱤᱭᱟᱹ ᱜᱮ ᱤᱧ ᱱᱮᱦᱚᱨᱚᱜ ᱠᱟᱱᱟ, ᱪᱮᱫ ᱞᱮᱠᱟ ᱠᱟᱛᱮ ᱵᱚᱱ ᱤᱭᱩᱱᱟᱭᱤᱴᱚᱜᱼᱟ, ᱚᱱᱟ ᱵᱚᱱ ᱦᱩᱫᱤᱥ ᱢᱟ᱾ ᱟᱪᱪᱷᱟ ᱜᱚᱝᱠᱮ, ᱟᱵᱮᱱ ᱦᱟᱸᱜ ᱫᱤᱥᱚᱢ ᱫᱚ ᱦᱟᱸᱜ, ᱟᱹᱛᱩ ᱫᱤᱥᱚᱢ ᱫᱚ ᱦᱟᱸᱜ? ᱤᱧᱟᱹᱜ ᱫᱤᱥᱚᱢ ᱫᱚ, ᱤᱧ ᱫᱚ ᱡᱷᱟᱲᱠᱷᱚᱸᱰ ᱯᱚᱱᱚᱛ ᱨᱮ ᱡᱟᱢᱛᱟᱲᱟ ᱡᱟᱭᱜᱟ ᱨᱮ ᱥᱩᱜᱽᱱᱤᱵᱟᱥᱟ ᱟᱹᱛᱩ ᱨᱮᱱ ᱠᱟᱹᱱᱟᱹᱧ᱾ ᱟᱪᱪᱷᱟ᱾ ᱚᱱᱟ ᱫᱚ ᱫᱩᱢᱠᱟ ᱨᱮᱜᱮ ᱯᱟᱲᱟᱜ ᱠᱟᱱ ᱛᱟᱦᱮᱱᱟ ᱡᱟᱢᱛᱟᱲᱟ ᱫᱚ᱾ ᱟᱨᱦᱚᱸ ᱫᱩᱢᱠᱟ ᱚᱱᱟ ᱯᱮ ᱵᱟᱲᱟᱭ ᱜᱮᱭᱟ, ᱟᱵᱚ ᱥᱤᱫᱩ ᱠᱟᱹᱱᱦᱩ, ᱪᱟᱸᱫᱽ ᱵᱷᱟᱭᱨᱳ ᱚᱱᱟ ᱤᱭᱟᱹ ᱠᱚ ᱡᱟᱭᱜᱟ ᱠᱟᱱ ᱛᱟᱵᱚᱱᱟ᱾ ᱟᱵᱚ ᱠᱨᱟᱱᱛᱤᱠᱟᱨᱤ ᱡᱟᱦᱟᱸᱭ ᱛᱟᱦᱮᱸ ᱠᱟᱱᱟ, ᱦᱮᱸ, ᱠᱨᱟᱱᱛᱤᱠᱟᱨᱤ ᱵᱤᱨ, ᱩᱱᱠᱩᱣᱟᱜ ᱚᱱᱟ ᱡᱟᱭᱜᱟ ᱥᱟᱱᱛᱷᱟᱞ ᱯᱟᱨᱜᱟᱱᱟ, ᱚᱱᱟ ᱦᱚᱸ ᱪᱷᱚ ᱰᱤᱥᱴᱨᱤᱠᱴ ᱨᱮ ᱱᱤᱛᱚᱜ ᱵᱟᱴᱟᱣ ᱮᱱᱟ᱾ ᱦᱮᱸ, ᱚᱱᱟᱨᱮ ᱢᱤᱫᱴᱮᱱ ᱡᱟᱢᱛᱟᱲᱟ ᱡᱮᱞᱟ ᱠᱟᱱᱟ, ᱚᱱᱟ ᱠᱷᱚᱱ ᱤᱧ ᱫᱚ ᱤᱭᱟᱹ ᱠᱟᱱᱟ᱾ ᱟᱨ ᱱᱚᱰᱮ ᱢᱤᱱᱤᱥᱴᱨᱤ ᱚᱯᱷ ᱰᱤᱯᱷᱮᱱᱥ ᱨᱮ ᱢᱤᱱᱟᱹᱧᱟ᱾ ᱟᱨ ᱱᱤᱛᱚᱜ ᱫᱚ ᱢᱤᱞᱤᱴᱟᱨᱤ ᱥᱮᱠᱨᱮᱴᱟᱨᱤᱭᱮᱴ ᱨᱮ ᱡᱚᱵ ᱮᱫᱟ, ᱮᱥᱤᱥᱴᱮᱱᱴ ᱥᱮᱠᱥᱚᱱ ᱚᱯᱷᱤᱥᱟᱨ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸ ᱟᱫᱚᱜ᱾ ᱯᱚᱱᱰᱤᱛ ᱨᱚᱜᱷᱩᱱᱟᱛᱷ ᱢᱩᱨᱢᱩ ᱫᱟᱢᱤ ᱠᱟᱛᱷᱟ ᱢᱟᱱᱚᱛ ᱠᱟᱛᱮ ᱟᱞᱮ ᱫᱤᱞᱞᱤ ᱥᱟᱱᱛᱟᱞ ᱫᱩᱯᱲᱩᱵ ᱵᱟᱦᱟ ᱵᱚᱸᱜᱟ ᱞᱮ ᱢᱟᱱᱟᱣ ᱫᱟᱞᱮ ᱛᱤᱦᱤᱧ DMRC campus ᱨᱮ᱾ ᱟᱨ ᱱᱤᱛᱚᱜ ᱫᱚᱵᱚᱱ ᱧᱮᱞ ᱠᱟᱜ ᱜᱮ ᱡᱮ ᱫᱤᱞᱞᱤ ᱫᱤᱥᱚᱢ ᱨᱮᱱ ᱡᱟᱦᱟᱸᱭ ᱠᱚ ᱚᱰᱤᱭᱮᱱᱥ ᱠᱚ ᱛᱟᱦᱮᱸ ᱠᱟᱱᱟ ᱥᱮ ᱪᱷᱟᱹᱛᱤᱠ ᱠᱚᱠᱚ ᱛᱟᱦᱮᱸ ᱠᱟᱱᱟ, ᱩᱱᱠᱩ ᱱᱤᱭᱟᱹ ᱵᱟᱦᱟ ᱯᱚᱨᱚᱵᱽ ᱪᱮᱫ ᱞᱮᱠᱟ ᱢᱮᱫ ᱛᱮᱠᱚ ᱧᱮᱞᱮᱫ ᱛᱟᱵᱚᱱᱟ ᱥᱮ ᱟᱵᱚ ᱟᱹᱫᱤᱵᱟᱹᱥᱤ ᱠᱚ ᱪᱮᱫ ᱞᱮᱠᱟ ᱢᱮᱫ ᱛᱮᱠᱚ ᱧᱮᱞᱮᱫ ᱵᱚᱱᱟ, ᱱᱚᱜᱼᱚ ᱱᱤᱭᱟᱹ ᱠᱚᱵᱚᱱ ᱧᱮᱞ ᱠᱟᱜ ᱜᱮ᱾ अच्छा, आप दोनों इधर आया है, कैसे लग रहा है इधर आके? बहुत अच्छा लग रहा है, बहुत बढ़िया है। ये आदिवासी फेस्टिवल है, ज़्यादातर उड़ीसा, झारखंड और बिहार, उसमें 100 में कम से कम आदिवासी संताल लोग 30% है। तो उन्हीं का आज साल नाम की एक पेड़ होता है, उसको सलाई पूजा कहते हैं। चावल की प्रसाद बनता है इन लोग का। उसके बाद डांस वगैरह होता है। अच्छा। अलग अलग सेम कल्चर का होता है सबका, कॉटन साड़ी, धोती। इंटरेस्टेड ये बात है कि ये मेट्रो फ्लैट में हो रही है और सब एंजॉय कर रहे हैं। आदिवासी तो है ही है और जनरल पर्सन भी इसे एंजॉय कर रहे हैं। जैसे मैं झारखंड की हूँ और मैं इसे भी एंजॉय कर रही हूँ। मैं उड़ीसा की हूँ। अच्छा, आप इसके पहले भी आया था इधर? हाँ, ये हमारे गांव के भी है। आप लोग सांतल आदिवासी लोग, हमारे आसपास भी है, गांव है, हम भी देखे हैं, बहुत अच्छा लगता है ये फेस्टिवल। पिछले साल भी हम लोग आए थे और खूब एंजॉय किए थे। और सेलिब्रिटी में मैं ये कहना चाहती हूँ कि सभी भारतवासियों को, सबको मिलजुल के रहना चाहिए, कोई छोटा कोई बड़ा नहीं है। आदिवासी भी हम भी हैं और आप लोग भी हो और सभी हिंदुस्तानी आदिवासी हैं। आदिवासी लोग बहुत सरल होते हैं और प्रकृति के बहुत प्रेम करते हैं, पेड़ पौधे उन्हीं का जान है। हाँ। बहुत अच्छे होते हैं, बहुत सीधे लोग होते हैं। अच्छा, ऑडियंस के लिए कुछ बोलना चाहते हैं? ऑडियंस के लिए, दर्शकों के लिए? ऑडियंस के लिए ये बोलना चाहती हूँ कि जो भेदभाव करते हैं ना, उसे नहीं करनी चाहिए। हम और आप सब एक समान हैं, सब बराबर हैं। भारत के वासी हैं और सब एक समान ही रहना चाहिए। ये जो पेड़ पौधे देख रहे हैं ना, इन्हीं लोग का देन है और हम लोग को इसी तरह से मिलजुल के रहना चाहिए। इसमें पार्क में आधे पेड़ भी उड़ीसा और झारखंड से भी आया हुआ है सारे। ये लोग बहुत मेहनत करके पूरा 8 महीना गर्मी में अपने हाथ से पौधे में पानी देते हैं, बहुत कष्ट करते हैं। Thank you. Thank you. बहुत बहुत धन्यवाद। Thank you, thank you. ᱢᱟ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱟᱨᱦᱚᱸ ᱫᱤᱞᱞᱤ ᱫᱤᱥᱚᱢ ᱨᱮᱱᱟᱜ ᱟᱨ ᱢᱤᱫᱴᱮᱱ ᱵᱷᱤᱰᱤᱭᱳ ᱦᱤᱡᱩᱜ ᱠᱟᱱᱟ, ᱡᱟᱦᱟᱸ ᱫᱚ ᱱᱚᱣᱟ ᱵᱷᱤᱰᱤᱭᱳ ᱨᱮᱱᱟᱜ ᱜᱮ ᱥᱮ ᱱᱚᱣᱟ ᱵᱟᱦᱟ ᱯᱚᱨᱚᱵᱽ ᱨᱮᱱᱟᱜ ᱜᱮ ᱫᱚᱥᱟᱨ ᱯᱟᱨᱴ, ᱚᱱᱟ ᱦᱚᱸ ᱧᱮᱞ ᱨᱮᱱᱟᱜ ᱟᱨᱫᱟᱥ ᱛᱟᱦᱮᱸᱭᱮᱱᱟ᱾ ᱢᱟ ᱮᱱᱠᱷᱟᱱ ᱡᱚᱦᱟᱨ᱾